ᱱᱚᱛᱮ ᱨᱮ, ᱟᱨ ᱵᱟᱹᱵᱩ ᱟᱡ ᱵᱟ ᱦᱚᱸ ᱱᱚᱛᱮ ᱨᱮ, ᱟᱨ ᱱᱩᱭ ᱛᱚᱨᱟᱝ ᱦᱤᱨᱳ ᱛᱟᱵᱚ᱾ ᱱᱚᱝᱠᱟ ᱵᱟᱹᱵᱩ ᱟᱡ ᱵᱟ ᱫᱚ ᱞᱟᱡᱟᱣ ᱞᱟᱡᱟᱣ ᱫᱷᱟᱨᱟᱜ ᱠᱟᱱ ᱜᱮᱭᱟ ᱯᱟᱞᱮ, ᱚᱱᱟᱛᱮ ᱪᱮᱫ ᱦᱚᱸ ᱵᱟᱭ ᱨᱚᱲ ᱠᱟᱱᱟ᱾ ᱟᱨ ᱱᱚᱰᱮ ᱜᱮᱵᱚ ᱡᱚᱢ ᱠᱮᱜᱼᱟ ᱱᱟᱦᱟᱜ ᱜᱚᱨᱢᱟ ᱜᱚᱨᱚᱢ ᱨᱮᱜᱮ᱾ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱵᱟᱹᱨᱯᱟᱫᱟ ᱵᱚ ᱪᱟᱞᱟᱜ ᱠᱟᱱᱟ ᱱᱟᱦᱟᱜ, ᱵᱤᱴᱤ ᱴᱷᱮᱱ ᱦᱳᱥᱴᱮᱞ ᱱᱟᱦᱟᱜ᱾ ᱟᱨ ᱥᱠᱩᱴᱤ ᱛᱮᱜᱮ ᱱᱟᱦᱟᱜ ᱯᱟᱞᱮ ᱪᱟᱞᱟᱣ ᱦᱩᱭᱩᱜ ᱠᱟᱱᱟ᱾ ᱪᱚᱞᱚ ᱛᱚᱵᱮ ᱵᱷᱤᱰᱤᱭᱳ ᱨᱮ ᱛᱚᱸᱜᱮ ᱛᱟᱦᱮᱱ ᱯᱮ᱾ ᱡᱚᱛᱚ ᱦᱚᱲ ᱱᱟᱦᱟᱜ ᱞᱮ ᱨᱮᱰᱤ ᱵᱟᱲᱟ ᱟᱠᱟᱱᱟ, ᱵᱟᱹᱵᱩ ᱛᱟᱹᱠᱤᱱ ᱫᱚ ᱵᱟᱦᱨᱮ ᱥᱮᱫ ᱨᱮ ᱢᱮᱱᱟᱜ ᱠᱤᱱᱟ᱾ ᱟᱨ ᱤᱧ ᱫᱚ ᱱᱚᱜᱼᱚ ᱱᱚᱝᱠᱟᱧ ᱨᱮᱰᱤ ᱵᱟᱲᱟ ᱟᱠᱟᱱᱟ᱾ ᱟᱨ ᱵᱟᱹᱵᱩ ᱛᱟᱹᱠᱤᱱ ᱟᱨ ᱦᱟᱱᱛᱮ ᱨᱮ ᱦᱟᱱᱛᱮ ᱠᱤᱱ ᱪᱟᱞᱟᱣᱮᱱᱟ ᱛᱟᱵᱚ, ᱦᱟᱱᱛᱮ ᱢᱟᱲᱟᱝ ᱥᱮᱫ ᱛᱮ ᱠᱤᱱ ᱚᱰᱚᱠ ᱜᱚᱫ ᱟᱠᱟᱱᱟ ᱜᱮᱴ ᱥᱮᱫ᱾ ᱟᱵᱚ ᱪᱚᱞᱚ ᱵᱚᱱ ᱚᱰᱚᱠ ᱞᱮᱱ ᱜᱮ᱾ ᱛᱮᱦᱮᱧ ᱫᱚ ᱥᱤᱛᱩᱝ ᱟᱠᱟᱫ ᱛᱟᱵᱚ, ᱧᱮᱞ ᱫᱟᱲᱮᱭᱟᱜ ᱠᱟᱱ ᱜᱮᱭᱟ᱾ ᱜᱚᱴᱟ ᱜᱮ ᱥᱟᱯᱷᱟ ᱟᱠᱟᱫᱼᱟᱭ, ᱢᱟᱱᱮ ᱚᱱᱟ ᱠᱷᱟᱹᱛᱤᱨ ᱩᱫᱽᱜᱟᱹᱨ ᱜᱮ ᱵᱩᱡᱷᱟᱹᱜ ᱠᱟᱱᱟ ᱱᱚᱝᱠᱟ᱾ ᱯᱩᱨᱟᱹ ᱥᱟᱯᱷᱟ ᱜᱮ ᱧᱮᱞᱚᱜ ᱠᱟᱱᱟ᱾ ᱱᱚᱜᱼᱚ ᱱᱚᱝᱠᱟ ᱵᱟᱹᱵᱩ ᱛᱟᱹᱠᱤᱱ ᱱᱚᱰᱮ ᱠᱤᱱ ᱚᱰᱚᱠ ᱴᱷᱤᱠ ᱟᱠᱟᱱᱟ, ᱤᱧ ᱦᱚᱧ ᱦᱮᱡ ᱴᱷᱤᱠ ᱟᱠᱟᱱᱟ᱾ ᱟᱨ ᱟᱪᱪᱷᱟ, ᱟᱪᱪᱷᱟ᱾ ᱱᱚᱜᱼᱚ ᱱᱚᱝᱠᱟ ᱚᱰᱚᱠ ᱦᱩᱭᱩᱜ ᱞᱟᱹᱜᱤᱫ ᱦᱟᱸᱜ᱾ ᱫᱟᱜ ᱵᱚᱛᱚᱞ ᱛᱟᱵᱚ᱾ ᱫᱟᱜ ᱠᱚᱛᱮ ᱛᱟᱝᱟ᱾ ᱦᱮᱸ, ᱦᱮᱸ᱾ ᱟᱨ ᱱᱚᱝᱠᱟ ᱦᱚᱯᱚᱱ ᱵᱟᱹᱵᱩ᱾ ᱪᱮᱫ ᱮᱢ ᱢᱮᱱ ᱧᱚᱜᱟ? ᱚᱠᱟᱛᱮᱢ ᱪᱟᱞᱟᱜ ᱠᱟᱱᱟ ᱵᱟᱵᱟ? ᱦᱮᱸ, ᱦᱮᱸ, ᱦᱮᱸ᱾ ᱦᱳᱥᱴᱮᱞ, ᱫᱤᱫᱤ᱾ ᱤᱭᱟᱹ ᱜᱮ, ᱠᱚᱢ ᱜᱮ᱾ ᱦᱟᱣᱟ᱾ ᱚᱠᱟᱨᱮ ᱦᱟᱣᱟ ᱪᱮ? ᱱᱚᱛᱮ ᱨᱮ ᱵᱟᱹᱵᱩ ᱟᱡ ᱵᱟᱵᱟᱭ ᱨᱩᱣᱟᱹᱲ ᱠᱟᱱᱟ ᱱᱟᱦᱟᱜ ᱫᱚᱦᱲᱟ ᱵᱤᱥᱩᱭ ᱛᱮ᱾ ᱞᱚᱜᱚᱱ ᱦᱤᱡᱩᱜ ᱢᱮ ᱱᱟᱦᱟᱜ, ᱦᱳᱭ᱾ ᱱᱚᱛᱮ ᱨᱮ ᱨᱩᱣᱟᱹᱲ ᱮᱱᱟᱭ᱾ ᱚᱱᱟ ᱨᱩᱣᱟᱹᱲ ᱨᱮᱭᱟᱜ ᱨᱤᱡᱤᱱ ᱫᱚ ᱯᱩᱭᱥᱟᱹ ᱞᱮ ᱵᱟᱹᱜᱤ ᱦᱚᱴᱚ ᱟᱠᱟᱫᱼᱟ ᱚᱲᱟᱜ ᱨᱮ᱾ ᱟᱨ ᱟᱞᱮ ᱫᱚᱞᱮ ᱦᱮᱡ ᱟᱠᱟᱱᱟ, ᱱᱚᱣᱟ ᱦᱚᱲᱚᱝ ᱵᱮᱲᱟ ᱞᱮ ᱥᱮᱴᱮᱨ ᱟᱠᱟᱱᱟ᱾ ᱟᱨ ᱯᱩᱭᱥᱟᱹ ᱫᱚ ᱵᱟᱞᱮ ᱩᱭᱦᱟᱹᱨ ᱟᱠᱟᱫᱼᱟ᱾ ᱦᱚᱯᱚᱱ ᱵᱟᱹᱵᱩ, ᱚᱠᱟ ᱨᱮᱠᱚ ᱫᱚᱦᱚ ᱠᱟᱫ ᱢᱮᱭᱟ ᱵᱟ? ᱥᱴᱮᱱᱰ ᱨᱮ ᱪᱮ? ᱪᱮᱫ ᱵᱚ ᱦᱤᱲᱤᱧ ᱦᱚᱴᱚ ᱠᱟᱫᱟ ᱥᱮ ᱞᱟᱹᱭ ᱢᱮ? ᱯᱩᱭᱥᱟᱹ᱾ ᱯᱩᱭᱥᱟᱹ ᱵᱚ ᱦᱤᱲᱤᱧ ᱦᱚᱴᱚ ᱠᱟᱫᱟ᱾ ᱟᱹᱰᱤ ᱡᱟᱞᱟ ᱨᱮ ᱵᱟᱪᱮ ᱵᱟᱵᱟ? ᱟᱹᱰᱤ ᱡᱟᱞᱟ ᱨᱮ ᱥᱮ, ᱯᱩᱭᱥᱟᱹ ᱵᱟᱝᱠᱷᱟᱱ ᱪᱮᱫ ᱦᱚᱸ ᱵᱟᱵᱚ ᱠᱤᱨᱤᱧ ᱠᱮᱭᱟ ᱪᱮ ᱦᱩᱱᱟᱹᱝ? ᱟᱨ ᱱᱚᱝᱠᱟ ᱫᱩᱲᱩᱵ ᱦᱩᱭ ᱟᱠᱟᱱᱟ ᱱᱚᱰᱮ ᱦᱚᱲᱚᱝ ᱵᱮᱰᱟ ᱥᱴᱚᱯᱮᱡᱽ ᱨᱮ᱾ ᱟᱨ ᱯᱩᱭᱥᱟᱹ ᱢᱟ ᱚᱲᱟᱜ ᱨᱮᱜᱮ ᱞᱮ ᱵᱟᱹᱜᱤᱭᱟᱫ, ᱧᱟᱭ ᱵᱷᱮᱱᱴᱤ ᱨᱮᱜᱮ ᱞᱮ ᱵᱟᱹᱜᱤᱭᱟᱫ ᱟᱨ ᱮᱴᱟᱜ ᱵᱷᱮᱱᱴᱤᱧ ᱟᱹᱜᱩ ᱠᱮᱜᱼᱟ᱾ ᱟᱨ ᱱᱚᱛᱮ ᱫᱚ ᱛᱟᱵᱚᱭ ᱫᱟᱜᱮᱜᱼᱟ, ᱧᱮᱞ ᱫᱟᱲᱮᱭᱟᱜ ᱠᱟᱱ ᱜᱮᱭᱟ ᱵᱚ, ᱚᱫᱟ ᱟᱠᱟᱱᱟ ᱚᱛ ᱠᱚ᱾ ᱱᱚᱰᱮ ᱱᱟᱦᱟᱜ ᱞᱮ ᱩᱢᱩᱞ ᱟᱠᱟᱱᱟ, ᱩᱭᱦᱟᱹᱨ ᱠᱮᱜᱼᱟ ᱞᱮ ᱯᱩᱭᱥᱟᱹ ᱫᱚ ᱵᱚᱥ ᱛᱮᱞᱮ ᱪᱟᱞᱟᱜᱼᱟ ᱢᱮᱱᱛᱮ, ᱵᱟᱹᱵᱩ ᱟᱨ ᱤᱧ, ᱟᱨ ᱫᱮᱠᱞᱟ ᱵᱟᱹᱛᱤ ᱯᱩᱭᱥᱟᱹ ᱢᱟ ᱚᱲᱟᱜ ᱨᱮ ᱵᱟᱹᱜᱤ ᱦᱩᱭ ᱟᱠᱟᱱᱟ᱾ ᱵᱟᱵᱟ ᱱᱟᱦᱟᱜ ᱟᱹᱜᱩᱭᱟ, ᱟᱞᱟᱝ ᱞᱟᱝ ᱪᱟᱞᱟᱜᱼᱟ ᱵᱚᱥ ᱛᱮ, ᱦᱳᱭ᱾ ᱟᱨ ᱟᱹᱞᱤᱧ ᱵᱚᱥ ᱚᱯᱮᱠᱷᱟ ᱨᱮ ᱢᱮᱱᱟᱜ ᱞᱤᱧᱟ, ᱛᱤᱱ ᱨᱮ ᱱᱟᱦᱟᱜ ᱦᱤᱡᱩᱜ ᱠᱟᱱᱟ ᱵᱚᱥ᱾ ᱟᱨ ᱱᱚᱛᱮ ᱠᱷᱚᱱ ᱵᱚ ᱦᱮᱡ ᱮᱱᱟ ᱱᱟᱦᱟᱜ, ᱱᱚᱜᱼᱚ ᱱᱚᱛᱮ ᱠᱷᱚᱱ᱾ ᱟᱫᱚ ᱵᱟᱹᱵᱩ ᱟᱡ ᱢᱟᱢᱟ ᱱᱟᱦᱟᱜ ᱨᱩᱣᱟᱹᱲ ᱟᱠᱟᱱᱟ, ᱮᱱᱠᱷᱟᱱ ᱟᱹᱞᱤᱧ ᱫᱚ ᱱᱟᱦᱟᱜ ᱵᱚᱥ ᱛᱮᱞᱤᱧ ᱪᱟᱞᱟᱜᱼᱟ, ᱵᱚᱥ ᱠᱚ ᱦᱮᱡ ᱞᱮᱱᱠᱷᱟᱱ, ᱟᱨ ᱵᱟᱝᱠᱷᱟᱱ ᱟᱡ ᱮ ᱦᱮᱡ ᱞᱮᱱ ᱦᱳᱭ, ᱦᱳᱭ, ᱦᱳᱭ᱾ ᱴᱷᱤᱠ᱾ ᱚᱠᱟᱨᱮᱢ ᱥᱮᱴᱮᱨ ᱟᱠᱟᱱᱟ ᱵᱟ? ᱠᱚᱞᱮᱡᱽ ᱪᱷᱳᱴᱳ᱾ ᱚᱱᱟ ᱜᱟᱹᱰᱤ ᱛᱮᱵᱚ ᱦᱮᱡ ᱮᱱᱟ᱾ ᱚᱱᱟ ᱵᱚᱥ ᱛᱮ ᱟᱬᱜᱚ ᱦᱩᱭᱮᱱᱟ᱾ ᱯᱷᱟᱭᱱᱟᱞᱤ ᱵᱟᱹᱨᱯᱟᱫᱟ ᱵᱚᱥ ᱥᱴᱮᱱᱰ ᱵᱚ ᱥᱮᱴᱮᱨ ᱟᱠᱟᱱᱟ᱾ ᱟᱨ ᱱᱚᱛᱮ ᱨᱮ ᱦᱚᱯᱚᱱ ᱵᱟᱹᱵᱩ ᱥᱮᱴᱮᱨ ᱟᱠᱟᱱᱟᱭ᱾ ᱟᱨ ᱦᱚᱲ ᱠᱚ ᱱᱚᱜᱼᱚ ᱱᱚᱝᱠᱟ ᱪᱟᱞᱟᱜ ᱠᱟᱱᱟ᱾ ᱱᱚᱜᱼᱚ ᱱᱚᱝᱠᱟ ᱥᱟᱣᱩᱱᱰ ᱟᱸᱡᱚᱢᱚᱜ ᱠᱟᱱᱟ᱾ ᱵᱷᱤᱲ ᱜᱮᱭᱟ, ᱚᱱᱟ ᱠᱚᱜᱮ ᱵᱚᱱ ᱧᱮᱞᱟ᱾ ᱱᱚᱜᱼᱚ ᱱᱚᱝᱠᱟ ᱦᱚᱲ ᱜᱮ ᱢᱤᱱᱤ ᱵᱚᱥ ᱱᱚᱛᱮ ᱨᱮ ᱛᱤᱸᱜᱩ ᱟᱠᱟᱱᱟ᱾ ᱯᱩᱨᱟᱹ ᱵᱷᱤᱲ ᱜᱮᱭᱟ ᱱᱤᱭᱟᱹ ᱵᱟᱨᱥᱤᱧ, ᱱᱤᱭᱟᱹ ᱱᱤᱛᱚᱜ ᱫᱚ ᱯᱩᱨᱟᱹ ᱱᱚᱰᱮ ᱯᱩᱨᱟᱹ ᱜᱮ ᱩᱫᱽᱜᱟᱹᱨ ᱠᱟᱱᱟ, ᱯᱩᱨᱟᱹ ᱜᱮ᱾ ᱦᱚᱯᱚᱱ ᱵᱟᱹᱵᱩ ᱱᱩᱭ ᱛᱟᱨᱟᱝ᱾ ᱜᱚᱨᱚᱢ ᱠᱟᱱᱟ ᱪᱮ ᱵᱟᱝ ᱱᱚᱰᱮ ᱫᱚ? ᱥᱚᱠᱛᱚ ᱩᱫᱽᱜᱟᱹᱨ ᱠᱟᱱᱟ ᱪᱮ? ᱜᱟᱹᱰᱤ ᱠᱤᱨᱤᱧᱮ ᱧᱟᱢ ᱠᱟᱱᱟ, ᱟᱡ ᱵᱟᱵᱟ ᱟᱹᱣᱨᱤ ᱥᱮᱴᱮᱨᱚᱜᱼᱟᱭ᱾ ᱟᱨ ᱱᱚᱜᱼᱚ ᱱᱚᱝᱠᱟ ᱞᱤᱧ ᱫᱩᱲᱩᱵ ᱟᱠᱟᱱᱟ ᱢᱤᱫᱴᱤᱡ ᱫᱚᱠᱟᱱ ᱥᱟᱢᱱᱟ ᱨᱮ᱾ ᱱᱚᱜᱼᱚ ᱱᱚᱝᱠᱟ ᱱᱚᱰᱮ ᱥᱴᱮᱥᱚᱱᱟᱨᱤ ᱫᱚᱠᱟᱱ ᱠᱟᱱᱟ᱾ ᱟᱨ ᱱᱚᱛᱮ ᱢᱟ ᱱᱟᱦᱟᱜ ᱜᱟᱹᱰᱤ ᱠᱚ ᱦᱤᱡᱩᱜ ᱠᱟᱱᱟ, ᱦᱟᱱᱮ ᱛᱟᱵᱚ ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱛᱮ ᱜᱚᱨᱢᱟ ᱜᱚᱨᱚᱢ ᱥᱮᱫ ᱞᱤᱧ ᱦᱮᱡ ᱮᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱵᱷᱤᱲ ᱟᱠᱟᱱᱟ ᱱᱚᱰᱮ ᱦᱚᱸ᱾ ᱟᱨ ᱫᱟᱜᱮᱜᱼᱟᱭ, ᱵᱟᱭ ᱴᱷᱤᱠᱟᱹᱜ ᱠᱟᱱᱟ ᱤᱧᱟᱹᱜ ᱢᱳᱵᱟᱭᱤᱞ ᱛᱮᱫᱚ᱾ ᱟᱨ ᱱᱚᱛᱮ ᱨᱮ ᱵᱤᱴᱤ ᱦᱮᱡ ᱩᱛᱟᱹᱨ ᱟᱠᱟᱱ ᱜᱮᱭᱟ ᱦᱳᱥᱴᱮᱞ ᱠᱷᱚᱱ᱾ ᱢᱟ, ᱛᱤᱱᱟᱹᱜ ᱰᱮᱨᱤᱭᱮᱱ ᱛᱮᱵᱮ? ᱛᱤᱱᱟᱹᱜ ᱰᱮᱨᱤᱭᱮᱱ ᱛᱮᱵᱮ? ᱟᱨ ᱪᱮᱫ ᱞᱟᱹᱜᱤᱫ ᱮᱢ ᱦᱮᱡ ᱮᱱᱟ? ᱚ, ᱠᱳᱪᱤᱝ ᱨᱮᱭᱟᱜ ᱰᱨᱮᱥ ᱠᱤᱨᱤᱧ᱾ ᱚ ᱦᱚᱸ᱾ ᱟᱨ ᱵᱟᱵᱟ ᱪᱮᱫ ᱮ ᱢᱮᱛᱟᱢ ᱠᱟᱱᱟ? ᱪᱚᱞᱚ ᱵᱟ᱾ ᱦᱳᱭ, ᱵᱟᱹᱵᱩ ᱠᱟᱹᱡ ᱦᱮᱵᱮ ᱧᱚᱜ ᱢᱮᱥᱮ᱾ ᱫᱚᱠᱟᱱ ᱨᱮ ᱚᱪᱷᱚ? ᱩᱱᱤ ᱟᱹᱲᱤᱥ ᱟᱠᱟᱱᱟᱭ᱾ ᱠᱷᱟᱭ ᱥᱟᱨᱤ ᱱᱟᱭ? ᱡᱟᱣ ᱴᱤᱠᱮ ᱫᱚᱠᱟᱱ ᱵᱷᱟᱜᱤ ᱫᱟᱠᱚ ᱯᱷᱳᱴᱳ᱾ ᱦᱚᱯᱚᱱ ᱵᱟᱹᱵᱩ ᱟᱹᱰᱤ ᱫᱟᱭᱟ ᱜᱮ᱾ ᱦᱮᱸ, ᱦᱮᱸ᱾ ᱟᱨ ᱵᱤᱴᱤ ᱢᱟ ᱱᱚᱛᱮ ᱨᱮ ᱟᱨ ᱵᱟᱹᱵᱩ ᱢᱟ ᱱᱚᱛᱮ ᱨᱮ, ᱚᱱᱮ ᱠᱚᱬ ᱨᱮ᱾ ᱵᱟᱹᱵᱩ, ᱪᱮᱫ ᱮᱢ ᱢᱮᱱ ᱧᱚᱜᱟ? ᱩᱱᱤ ᱟᱹᱲᱤᱥᱚᱜ ᱠᱟᱱᱟᱭ᱾ ᱱᱚᱝᱠᱟ ᱵᱤᱴᱤ ᱥᱮᱴᱮᱨ ᱜᱚᱫ ᱟᱠᱟᱱᱟᱭ, ᱡᱚᱢ ᱵᱟᱲᱟ ᱠᱟᱛᱮ ᱱᱟᱦᱟᱜ ᱥᱠᱩᱞ ᱠᱳᱪᱤᱝ ᱞᱟᱹᱜᱤᱫ ᱵᱚᱱ ᱠᱤᱨᱤᱧᱟ ᱱᱟᱦᱟᱜ, ᱚᱱᱟ ᱠᱷᱟᱹᱛᱤᱨ ᱟᱹᱜᱩ ᱟᱠᱟᱫᱮᱭᱟ ᱵᱚᱱ᱾ ᱟᱨ ᱱᱤᱛᱚᱜ ᱫᱚ ᱚᱠᱟ ᱥᱮᱫ ᱨᱮᱪᱚ ᱵᱟᱹᱞᱤᱧ ᱵᱚᱱ ᱧᱮᱞ ᱫᱟᱲᱮᱭᱟᱭ ᱠᱟᱱᱟ, ᱦᱤᱡᱩᱜ ᱠᱟᱱᱟᱭ᱾ ᱩᱱᱟᱹᱜ ᱮᱢ ᱞᱮᱴ ᱮᱱ ᱫᱚ? ᱚᱠᱟᱢ ᱦᱮᱡ ᱟᱠᱟᱱᱟ ᱵᱟ? ᱪᱮᱫ ᱞᱮᱠᱟ ᱠᱟᱱᱟ ᱟᱡ ᱫᱟᱹᱭ, ᱟᱡ ᱫᱟᱹᱭ ᱥᱟᱶ ᱧᱟᱯᱟᱢ ᱠᱟᱛᱮ ᱧᱮᱞ ᱫᱟᱲᱮᱭᱟᱭ ᱠᱟᱱ ᱜᱮᱭᱟ ᱵᱚᱱ᱾ ᱟᱨ ᱱᱚᱛᱮ ᱨᱮ ᱯᱟᱹᱪᱷᱞᱟᱹ ᱨᱮ ᱛᱟᱵᱚ ᱜᱚᱢᱠᱮ, ᱱᱩᱭ ᱛᱟᱨᱟᱝ ᱵᱟᱭ ᱴᱷᱤᱠᱟᱹᱜ ᱠᱟᱱᱟ᱾ ᱱᱩᱭ ᱛᱟᱨᱟᱝ ᱵᱟᱭ ᱠᱚᱭᱚᱜᱮᱫ ᱛᱟᱵᱚᱱᱟ, ᱡᱚᱢ ᱨᱮ ᱵᱮᱥᱛᱚ ᱠᱟᱱᱟᱭ᱾ ᱯᱩᱨᱟᱹ ᱵᱷᱤᱲ ᱟᱠᱟᱱᱟ, ᱯᱩᱨᱟᱹ ᱵᱷᱤᱲ᱾ ᱱᱚᱰᱮ ᱡᱟᱭᱜᱟ ᱜᱮ ᱵᱟᱭ ᱧᱟᱢᱚᱜ ᱠᱟᱱᱟ ᱱᱚᱰᱮ ᱫᱚ᱾ ᱟᱨ ᱱᱚᱛᱮ ᱨᱮ ᱵᱤᱴᱤ ᱢᱟ ᱦᱳᱥᱴᱮᱞ ᱠᱷᱚᱱᱮ ᱟᱹᱜᱩ ᱠᱮᱫᱮᱭᱟ, ᱟᱹᱞᱤᱧ ᱵᱟᱡᱟᱨ ᱥᱮᱫ ᱨᱮ ᱫᱚᱦᱚ ᱠᱟᱫᱤᱧᱟᱭ, ᱫᱚᱦᱚ ᱦᱚᱴᱚ ᱠᱟᱫᱤᱧᱟ ᱵᱚᱥ ᱥᱴᱮᱱᱰ ᱥᱮᱫ ᱨᱮ᱾ ᱟᱨ ᱵᱤᱴᱤ ᱟᱹᱜᱩ ᱠᱮᱫᱮ ᱛᱮ ᱱᱚᱰᱮ ᱡᱚᱢ ᱦᱚᱪᱚ ᱦᱩᱭᱩᱜ ᱠᱟᱱᱟ ᱱᱟᱦᱟᱜ᱾ ᱟᱨ ᱤᱧᱟᱹᱜ ᱵᱟᱵᱟᱭ ᱠᱚᱨ ᱠᱟᱱᱟ, ᱵᱤᱴᱤᱭᱟᱜ ᱵᱟᱭ ᱠᱚᱨ ᱠᱟᱱᱟ᱾ ᱚᱱᱟᱜᱮ ᱛᱟᱺᱜᱤ ᱨᱮ ᱢᱮᱱᱟᱜ ᱞᱮᱭᱟ᱾ ᱯᱚᱱᱤᱨ ᱱᱟᱦᱟᱜ ᱡᱚᱢ ᱥᱟᱱᱟᱭᱮ ᱠᱟᱱᱟ, ᱚᱱᱟ ᱯᱚᱱᱤᱨ ᱢᱟᱜᱟᱣ ᱦᱩᱭ ᱠᱟᱱᱟ᱾ ᱚᱱᱟ ᱠᱷᱟᱹᱛᱤᱨ ᱵᱟᱭ ᱟᱹᱜᱩ ᱠᱟᱱᱟ ᱟᱨ ᱟᱹᱞᱤᱧ ᱵᱟᱠᱷᱨᱟ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱛᱮ ᱨᱮ ᱜᱚᱢᱠᱮᱭᱟᱜ ᱦᱚᱸ ᱦᱮᱡ ᱟᱠᱟᱱᱟᱭ, ᱡᱚᱢᱮᱜᱼᱟ᱾ ᱤᱭᱟᱹ ᱫᱟᱲᱮᱭᱟᱭ ᱠᱟᱱᱟ᱾ ᱯᱷᱟᱭᱱᱟᱞᱤ ᱦᱮᱡ ᱩᱛᱟᱹᱨ ᱟᱠᱟᱱᱟ ᱛᱟᱵᱚ ᱯᱚᱱᱤᱨ ᱢᱚᱥᱞᱟ ᱟᱨ ᱫᱟᱠᱟ ᱟᱨ ᱯᱚᱴᱚᱞ ᱵᱷᱟᱡᱟ ᱠᱚ᱾ ᱟᱨ ᱵᱟᱹᱵᱩ ᱛᱤᱱᱟᱹᱜ ᱠᱩᱥᱤ ᱨᱮ ᱢᱮᱱᱟᱭᱟ᱾ ᱵᱟᱝᱟ, ᱱᱚᱝᱠᱟ ᱤᱧ ᱟᱵᱚᱣᱟᱜ ᱫᱚ ᱩᱫ ᱩᱛᱩ ᱟᱨ ᱫᱟᱠᱟ, ᱫᱟᱹᱞ ᱠᱚ, ᱯᱮᱸᱭᱟᱡᱽ, ᱞᱤᱢᱵᱩ ᱠᱚ᱾ ᱱᱚᱝᱠᱟ ᱡᱚᱢᱮᱜᱼᱟᱭ, ᱪᱮᱫ ᱞᱮᱠᱟ ᱧᱮᱞ ᱵᱟᱹᱵᱩ ᱪᱮᱫ ᱞᱮᱠᱟᱭ ᱡᱚᱢᱮᱜᱼᱟ, ᱧᱮᱞ ᱫᱟᱲᱮᱭᱟᱭ ᱠᱟᱱ ᱜᱮᱭᱟ ᱵᱚᱱ᱾ ᱟᱨ ᱵᱤᱴᱤ ᱦᱚᱸ᱾ ᱮᱦᱚᱵ ᱩᱛᱟᱹᱨ ᱜᱚᱫ ᱠᱮᱜᱼᱟ ᱠᱤᱱ ᱵᱟᱹᱵᱩ ᱵᱤᱴᱤ, ᱧᱮᱞ ᱫᱟᱲᱮᱭᱟᱠᱤᱱ ᱠᱟᱱ ᱜᱮᱭᱟ ᱵᱚᱱ᱾ ᱟᱨ ᱱᱚᱛᱮ ᱨᱮ ᱵᱷᱟᱹᱭ ᱥᱤᱵᱤᱞ ᱥᱤᱵᱤᱞᱟᱜ ᱠᱚ ᱩᱛᱩᱭᱮᱫ ᱛᱟᱦᱮᱸ, ᱧᱮᱞ ᱫᱟᱲᱮᱭᱟᱜ ᱠᱟᱱ ᱜᱮᱭᱟ ᱵᱚᱱ᱾ ᱵᱟᱵᱚ ᱡᱚᱢᱮᱜᱼᱟ ᱚᱱᱟ ᱫᱚ ᱟᱵᱚ ᱫᱚ᱾ ᱪᱚᱞᱚ ᱡᱚᱢ ᱞᱮᱜᱮ ᱵᱚᱱ, ᱧᱟᱯᱟᱢᱟ ᱱᱟᱦᱟᱜ ᱵᱚᱱ᱾ ᱵᱟᱭ ᱵᱟᱭ᱾ ᱵᱟᱭ ᱵᱟᱭ ᱫᱚ ᱵᱟᱝᱟ, ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱵᱟᱭ ᱵᱟᱭ᱾ ᱵᱟᱭ ᱵᱟᱭ ᱫᱚ ᱵᱟᱝᱟ᱾ ᱵᱟᱭ ᱵᱟᱭ᱾ ᱵᱤᱴᱤ ᱫᱚ ᱟᱹᱰᱤ ᱢᱚᱨᱟ ᱜᱮ ᱧᱮᱞᱚᱜ ᱠᱟᱱᱟ, ᱧᱮᱞ ᱫᱟᱲᱮᱭᱟᱭ ᱠᱟᱱ ᱜᱮᱭᱟ ᱯᱮ, ᱦᱳᱥᱴᱮᱞ ᱨᱮ ᱛᱟᱦᱮᱸ ᱛᱮ᱾ ᱵᱟᱪᱮ ᱢᱟ? ᱦᱳᱭ, ᱢᱚᱨᱟ ᱜᱮ ᱧᱮᱞᱚᱜ ᱠᱟᱱᱟ ᱥᱮ? ᱟᱨ ᱥᱟᱯᱷᱟ ᱫᱷᱟᱨᱮ ᱧᱮᱞ ᱠᱮᱫᱮᱭᱟ ᱱᱤᱭᱟᱹ ᱡᱚᱠᱷᱟ ᱫᱚ ᱟᱹᱰᱤ ᱡᱳᱨ ᱜᱮ᱾ ᱟᱵᱚ ᱧᱮᱞ ᱫᱟᱲᱮᱭᱟᱭ ᱠᱟᱱ ᱜᱮᱭᱟ ᱵᱚᱱ᱾ ᱟᱨ ᱩᱱᱤ ᱦᱚᱱᱩᱢᱟᱱ ᱠᱚᱰᱚ᱾ ᱧᱮᱞ ᱫᱟᱲᱮᱭᱟᱭ ᱠᱟᱱ ᱜᱮᱭᱟ ᱵᱚᱱ᱾ ᱟᱨ ᱚᱸᱰᱮ ᱱᱟᱦᱟᱜ ᱪᱟᱸᱫᱟ ᱟᱠᱟᱱᱟ, ᱚᱱᱟ ᱫᱚ ᱱᱤᱡᱮ ᱜᱮ ᱜᱮᱫ ᱟᱠᱟᱫ ᱛᱟᱵᱚᱣᱟᱭ ᱡᱩᱞᱩᱯ ᱛᱮ᱾ ᱛᱷᱮᱨᱤᱭᱟᱹᱣ ᱟᱠᱟᱱᱟᱭ ᱚᱱᱟ ᱢᱚᱪᱟ ᱦᱚᱭᱚᱣᱟᱜ ᱛᱮ᱾ ᱟᱨ ᱡᱩᱞᱩᱯ ᱛᱮ ᱜᱮᱫ ᱟᱠᱟᱱᱟᱭ ᱟᱨ ᱢᱚᱪᱟ ᱦᱚᱭᱚᱣᱟᱜ ᱛᱮ ᱜᱮᱫ ᱟᱠᱟᱱᱟᱭ᱾ ᱪᱚᱞᱚ ᱛᱚᱵᱮ᱾ ᱦᱮᱸ᱾ ᱡᱚᱢ ᱵᱟᱲᱟ ᱠᱚᱫᱚ ᱦᱩᱭᱮᱱᱟ ᱱᱚᱛᱮ ᱨᱮ᱾ ᱟᱨ ᱵᱟᱹᱵᱩ ᱟᱡ ᱵᱟᱵᱟ ᱱᱚᱛᱮ ᱨᱮ, ᱟᱨ ᱱᱩᱭ ᱛᱮᱨᱟᱝ ᱦᱤᱨᱳ ᱛᱟᱵᱚ᱾ ᱱᱚᱛᱮ ᱵᱟᱹᱵᱩ ᱟᱡ ᱵᱟᱵᱟ ᱫᱚ ᱞᱟᱡᱟᱣ ᱞᱟᱡᱟᱣ ᱫᱷᱟᱨᱟ ᱠᱟᱱ ᱜᱮᱭᱟ ᱯᱟᱞᱮ, ᱚᱱᱟᱛᱮ ᱪᱮᱫ ᱦᱚᱸ ᱵᱟᱭ ᱨᱚᱲ ᱠᱟᱱᱟ᱾ ᱟᱨ ᱱᱚᱰᱮ ᱜᱮᱵᱚ ᱡᱚᱢ ᱠᱮᱜᱼᱟ ᱱᱟᱦᱟᱜ ᱜᱚᱨᱢᱟ ᱜᱚᱨᱚᱢ ᱨᱮᱜᱮ᱾ ᱱᱚᱰᱮ ᱜᱮ ᱥᱚᱠᱛᱚ ᱠᱚ ᱵᱷᱤᱲᱚᱜᱼᱟ ᱥᱮ, ᱟᱨ ᱟᱵᱚ ᱦᱚᱸ ᱱᱚᱰᱮ ᱜᱮᱵᱚ ᱡᱚᱢ ᱠᱮᱜᱼᱟ᱾ ᱪᱮᱫ ᱠᱚ ᱢᱮᱱᱟ? ᱟᱨ ᱫᱟᱜᱮᱫ ᱛᱟᱵᱟᱭ ᱱᱚᱛᱮ ᱫᱚ ᱯᱩᱨᱟᱹ ᱜᱮ᱾ ᱟᱨ ᱱᱚᱜᱼᱚ ᱱᱚᱝᱠᱟ ᱦᱚᱲ ᱠᱚᱦᱚᱸ ᱠᱚ ᱛᱤᱸᱜᱩ ᱵᱟᱲᱟ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ᱾ ᱱᱚᱛᱮ ᱫᱟᱜᱮᱜᱼᱟᱭ᱾ ᱚᱱᱠᱟ ᱪᱟᱛᱚᱢ ᱟᱛᱮᱧ ᱪᱟᱞᱟᱜ ᱠᱟᱱᱟ ᱛᱟᱵᱚ ᱤᱭᱩᱱᱤᱯᱷᱚᱨᱢ ᱫᱚᱠᱟᱱ᱾ ᱟᱨ ᱵᱤᱴᱤ ᱛᱟᱠᱚ ᱫᱚ ᱟᱹᱣᱨᱤ ᱠᱚ ᱦᱤᱡᱩᱜᱼᱟ, ᱯᱟᱹᱪᱷᱞᱟᱹ ᱥᱮᱫ ᱠᱷᱚᱱ ᱠᱚ ᱦᱤᱡᱩᱜᱼᱟ ᱱᱟᱦᱟᱜ᱾ ᱟᱨ ᱪᱚᱞᱚ, ᱱᱚᱝᱠᱟ ᱛᱟᱲᱟᱢ ᱦᱩᱭ ᱟᱠᱟᱱᱟ᱾ ᱱᱚᱝᱠᱟ ᱪᱟᱛᱚᱢ ᱛᱟᱵᱚ ᱱᱚᱜᱼᱚᱭ ᱫᱟᱜᱮᱜᱼᱟᱭ ᱡᱷᱤᱯᱤᱨ ᱡᱷᱤᱯᱤᱨ, ᱡᱳᱨ ᱫᱚ ᱵᱟᱝᱟ᱾ ᱪᱚᱞᱚ ᱛᱚᱵᱮ ᱤᱭᱩᱱᱤᱯᱷᱚᱨᱢ ᱫᱚᱠᱟᱱ ᱨᱮᱜᱮ ᱵᱚᱱ ᱧᱟᱯᱟᱢ ᱱᱟᱦᱟᱜ᱾ ᱱᱚᱜᱼᱚᱭ ᱛᱟᱨᱟᱝ ᱚᱱᱟ ᱫᱚᱠᱟᱱ ᱫᱚ ᱱᱟᱦᱟᱜ ᱵᱚᱞᱚ ᱞᱮᱱ ᱜᱮᱵᱚ, ᱪᱮᱫ ᱠᱚ ᱢᱮᱱᱮᱜᱼᱟ ᱚᱸᱰᱮ ᱠᱚ ᱵᱷᱤᱰᱤᱭᱳ ᱦᱚᱪᱚᱜᱼᱟ ᱪᱮ ᱱᱟᱦᱟᱜ ᱵᱟᱝᱟ ᱛᱟᱵᱚ᱾ ᱫᱟᱜᱮᱜᱼᱟᱭ ᱱᱚᱛᱮ᱾ ᱟᱪᱪᱷᱟ, ᱟᱪᱪᱷᱟ᱾ ᱱᱚᱛᱮ ᱨᱮ ᱵᱤᱴᱤ ᱤᱫᱤ ᱦᱚᱴᱚ ᱠᱟᱭ ᱠᱟᱱᱟᱭ, ᱟᱹᱞᱤᱧ ᱫᱚ ᱵᱟᱹᱞᱤᱧ ᱦᱩᱭᱩᱜᱼᱟ ᱱᱟᱦᱟᱜ, ᱪᱟᱞᱟᱜ ᱠᱟᱱᱟᱞᱤᱧ᱾ ᱟᱨ ᱱᱚᱛᱮ ᱨᱮ ᱵᱟᱹᱵᱩ ᱢᱮᱱᱟᱭᱟ ᱯᱟᱹᱪᱷᱞᱟᱹ ᱥᱮᱫ ᱨᱮ᱾ ᱦᱳᱥᱴᱮᱞ ᱫᱚ ᱟᱹᱞᱤᱧ ᱵᱟᱹᱞᱤᱧ ᱪᱟᱞᱟᱜ ᱠᱟᱱᱟ, ᱵᱟᱹᱵᱩ ᱟᱡ ᱵᱟᱵᱟ ᱜᱮ ᱤᱫᱤ ᱦᱚᱴᱚ ᱠᱟᱭ ᱠᱟᱱᱟᱭ, ᱪᱟᱞᱟᱜ ᱠᱟᱱᱟ ᱠᱤᱱ, ᱧᱮᱞ ᱫᱟᱲᱮᱭᱟᱜ ᱠᱟᱱᱟ᱾ ᱵᱟᱭ ᱵᱟᱭ ᱢᱮ᱾ ᱢᱟ᱾ ᱨᱤᱭᱮᱠᱥᱚᱱ ᱱᱩᱠᱤᱱᱟᱜ ᱧᱮᱞ ᱢᱮ᱾ ᱤᱫᱤ ᱦᱚᱴᱚ ᱠᱟᱫᱮᱭᱟ ᱦᱳᱥᱴᱮᱞ, ᱪᱟᱞᱟᱣᱮᱱᱟᱭ᱾ ᱟᱹᱞᱤᱧ ᱫᱚ ᱱᱚᱛᱮ ᱨᱮ ᱱᱟᱦᱟᱜ ᱞᱤᱧ᱾ ᱯᱷᱟᱭᱱᱟᱞᱤ ᱟᱵᱚ ᱜᱟᱹᱰᱤ ᱵᱷᱤᱛᱨᱤ ᱛᱮᱵᱚ ᱦᱮᱡ ᱮᱱᱟ᱾ ᱱᱚᱛᱮ ᱨᱮ ᱵᱟᱹᱵᱩᱭ ᱫᱩᱲᱩᱵ ᱟᱠᱟᱱᱟ ᱟᱨ ᱜᱟᱹᱰᱤ ᱠᱚᱫᱚ ᱯᱷᱟᱸᱠᱟ ᱜᱮᱭᱟ᱾ ᱜᱮᱫ ᱠᱟᱛᱮᱫ ᱱᱚᱛᱮ ᱯᱷᱟᱸᱠᱟ ᱜᱮᱭᱟ ᱜᱚᱴᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱪᱮᱫᱟᱜ ᱥᱮ ᱦᱚᱯᱚᱱ ᱵᱟᱹᱵᱩ ᱪᱮᱫ ᱞᱮᱠᱟ ᱫᱩᱥᱴᱚᱭᱮᱫᱼᱟ, ᱧᱮᱞ ᱫᱟᱲᱮᱭᱟᱭ ᱠᱟᱱ ᱜᱮᱭᱟ ᱵᱚᱱ᱾ ᱟᱨ ᱟᱡ ᱵᱟᱵᱟ ᱫᱚ ᱵᱤᱴᱤ ᱟᱹᱜᱩ ᱠᱷᱚᱱ ᱱᱟ ᱵᱟᱭ ᱦᱮᱡ ᱟᱠᱟᱱᱟ, ᱵᱟᱹᱞᱤᱧ ᱯᱷᱳᱱ ᱟᱠᱟᱫᱮᱭᱟ ᱴᱤᱠᱤᱴ ᱠᱮᱜᱼᱟ ᱞᱤᱧ ᱢᱮᱱᱛᱮ᱾ ᱟᱨ ᱱᱩᱭ ᱛᱟᱨᱟ ᱧᱮᱞ ᱫᱟᱲᱮᱭᱟᱭ ᱠᱟᱱ ᱜᱮᱭᱟ ᱵᱚ, ᱫᱩᱥᱴᱚ ᱜᱤᱫᱽᱨᱟᱹ᱾ ᱱᱩᱭ ᱫᱩᱥᱴᱚ ᱜᱤᱫᱽᱨᱟᱹ᱾ ᱟᱨ ᱞᱟᱹᱭᱮᱫᱼᱟ ᱠᱚ 6ᱴᱟ ᱛᱤᱱᱟᱹᱜ ᱨᱮᱪᱚ ᱱᱟᱦᱟᱜ ᱟᱲᱟᱜᱟ᱾ ᱟᱫᱚ ᱢᱟᱲᱟᱝ ᱨᱮᱞᱤᱧ ᱴᱤᱠᱤᱴ ᱴᱷᱤᱠ ᱠᱮᱜᱼᱟ ᱞᱤᱧ, ᱜᱤᱫᱽᱨᱟᱹ ᱢᱮᱥᱟ ᱥᱮ, ᱚᱱᱟ ᱠᱷᱟᱹᱛᱤᱨ᱾ ᱟᱨ ᱦᱮᱡ ᱜᱚᱫᱚᱜᱼᱟ ᱱᱟᱦᱟᱜ ᱠᱚ ᱤᱱᱟᱹᱜ ᱛᱮᱜᱮ, ᱟᱨ ᱟᱫᱷᱟ ᱜᱷᱚᱱᱴᱟ ᱛᱮᱜᱮ ᱦᱚᱲ᱾ ᱟᱨ ᱵᱤᱴᱤᱭᱟᱜ ᱦᱳᱥᱴᱮᱞ ᱫᱚ ᱱᱚᱜᱼᱚ ᱱᱚᱣᱟ ᱠᱷᱟᱹᱛᱤᱨ ᱵᱟᱞᱮ ᱪᱟᱞᱟᱣ ᱞᱮᱱᱟ, ᱯᱩᱱ ᱦᱚᱲ ᱵᱟᱞᱮ ᱥᱟᱦᱚᱵ ᱠᱟᱱᱟ ᱜᱟᱹᱰᱤ ᱨᱮ, ᱚᱱᱟᱛᱮ᱾ ᱟᱨ ᱯᱩᱱ ᱦᱚᱲ ᱫᱷᱟᱨᱟ ᱥᱮ ᱠᱟᱹᱡ ᱠᱚᱥᱴᱚ ᱫᱷᱟᱨᱟᱢ ᱫᱩᱲᱩᱵᱼᱟ, ᱢᱟᱱᱮ ᱡᱟᱦᱟᱸᱭᱮ ᱞᱟᱜᱟᱭᱟ ᱩᱱᱤᱜᱮ ᱠᱚᱥᱴᱚᱜᱼᱟᱭ᱾ ᱚᱱᱟ ᱠᱷᱟᱹᱛᱤᱨ ᱟᱹᱞᱤᱧ ᱫᱚ ᱵᱟᱡᱟᱨ ᱥᱮᱫ ᱨᱮᱜᱮ ᱞᱤᱧ ᱛᱟᱦᱮᱸ ᱠᱟᱱ ᱛᱟᱦᱮᱸᱫ᱾ ᱟᱨ ᱚᱱᱟ ᱠᱷᱟᱹᱛᱤᱨ ᱵᱤᱴᱤ ᱴᱷᱮᱱ ᱵᱟᱹᱞᱤᱧ ᱪᱟᱞᱟᱣ ᱞᱮᱱᱟ ᱤᱫᱤ ᱦᱚᱸ, ᱪᱮ ᱟᱨ ᱤᱫᱤ ᱚᱴᱚ ᱦᱚᱸ ᱵᱟᱹᱞᱤᱧ ᱪᱟᱞᱟᱣ ᱞᱮᱱᱟ᱾ ᱧᱮᱯᱮᱞ ᱢᱟ ᱦᱩᱭᱮᱱᱟ ᱪᱮ, ᱤᱭᱩᱱᱤᱯᱷᱚᱨᱢ ᱠᱚ ᱠᱤᱨᱤᱧ ᱦᱩᱭᱮᱱᱟ, ᱚᱱᱟ ᱠᱷᱟᱹᱛᱤᱨ᱾ ᱟᱨ ᱵᱟᱨᱤᱯᱚᱫᱟ ᱯᱷᱟᱭᱱᱟᱞᱤ ᱚᱲᱟᱜ ᱠᱚᱫᱚ ᱵᱚ ᱥᱮᱴᱮᱨ ᱜᱚᱫ ᱟᱠᱟᱱᱟ ᱱᱟᱦᱟᱜ᱾ ᱧᱤᱫᱟᱹ ᱜᱚᱫ ᱮᱱ ᱜᱮᱭᱟ ᱵᱚ, 7:30 ᱯᱚᱨᱮ ᱵᱚ ᱥᱮᱴᱮᱨ ᱟᱠᱟᱱᱟ ᱱᱟᱦᱟᱜ ᱵᱤᱥᱩᱭ ᱵᱚᱥ ᱥᱴᱮᱱᱰ ᱨᱮ᱾ ᱮᱱᱠᱷᱟᱱ 8ᱴᱟ ᱯᱟᱠᱷᱟ ᱯᱟᱹᱠᱷᱤ ᱜᱮ ᱦᱩᱭᱩᱜ ᱠᱟᱱᱟ ᱛᱟᱦᱮᱱ ᱩᱱ ᱡᱚᱦᱚᱜ ᱫᱚ᱾ ᱟᱨ ᱵᱟᱹᱵᱩ ᱟᱡ ᱵᱟᱵᱟ ᱵᱚᱥ ᱥᱴᱮᱱᱰ ᱨᱮ ᱛᱟᱺᱜᱤ ᱞᱮᱫ ᱞᱤᱧᱟᱭ ᱟᱨ ᱚᱲᱟᱜ ᱫᱚᱞᱮ ᱥᱮᱴᱮᱨ ᱟᱠᱟᱱ ᱜᱮᱭᱟ᱾ ᱟᱨ ᱵᱟᱹᱵᱩ ᱫᱚᱭ ᱡᱟᱹᱯᱤᱫ ᱞᱮᱫ ᱜᱟᱹᱰᱤ ᱨᱮ ᱛᱟᱵᱚ, ᱩᱱᱤ ᱛᱟᱨᱟᱝ ᱚᱱᱛᱮ ᱨᱮ ᱢᱮᱱᱟᱭᱟ᱾ ᱟᱨ ᱵᱟᱹᱵᱩ ᱟᱡ ᱵᱟᱵᱟ ᱦᱚᱸ ᱱᱩᱭ ᱛᱟᱨᱟᱝ, ᱵᱟᱹᱵᱩ ᱦᱚᱸ ᱚᱱᱛᱮ ᱨᱮ ᱢᱮᱱᱟᱭᱟ, ᱩᱱᱤ ᱜᱩᱲᱫᱟᱹᱣ ᱟᱠᱟᱱ ᱛᱟᱵᱟᱭ, ᱩᱱᱤ ᱜᱩᱲᱫᱟᱹᱣ ᱟᱠᱟᱱᱟᱭ᱾ ᱟᱨ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱫᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ, ᱟᱨ ᱪᱮᱱᱮᱞ ᱨᱮ ᱡᱩᱫᱤ ᱵᱚ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ᱾ ᱢᱟ ᱛᱚᱵᱮ ᱢᱩᱪᱟᱹᱫ ᱨᱮ ᱡᱚᱦᱟᱨ ᱜᱮ ᱤᱧ ᱯᱟᱥᱴᱟ ᱥᱮᱫ ᱠᱷᱚᱱ᱾ ᱧᱟᱯᱟᱢ ᱟᱵᱚ ᱫᱚᱥᱟᱨ ᱵᱷᱤᱰᱤᱭᱳ ᱨᱮ᱾